ᱛᱮᱦᱮᱧ ᱫᱚ ᱤᱧ, ᱡᱤᱨᱤ ᱥᱟᱶᱛᱮ ᱠᱤᱪᱷᱩ ᱜᱟᱱ ᱜᱟᱛᱮ ᱠᱚ ᱟᱞᱮ ᱢᱮᱞᱟ ᱧᱮᱞ ᱞᱮ ᱦᱮᱡ ᱟᱠᱟᱱᱟ᱾ ᱟᱨ ᱢᱮᱞᱟ ᱧᱮᱞ ᱦᱮᱡ ᱥᱟᱶᱛᱮ ᱦᱚᱸᱜᱼᱚ ᱱᱟ ᱯᱷᱳᱱ ᱨᱮᱱᱟᱜ ᱢᱟᱭᱟ ᱡᱟᱞ ᱨᱮ ᱢᱮᱫ ᱟᱴᱚᱠ ᱠᱟᱱ ᱛᱟᱞᱮᱭᱟ᱾ ᱱᱚᱸᱰᱮ ᱫᱚ ᱢᱤᱫᱴᱟᱝ ᱦᱚᱲ ᱯᱷᱳᱱ ᱨᱮ ᱡᱚᱠᱷᱚᱱ ᱯᱷᱳᱱᱮ ᱜᱷᱟᱴᱟᱣᱟ, ᱚᱱᱟ ᱨᱮ ᱪᱮᱫ ᱠᱟᱭ ᱵᱚᱞᱚ ᱠᱚᱜᱼᱟᱭ, ᱚᱱᱟ ᱠᱚᱜᱮ ᱠᱚ ᱥᱟᱵ ᱨᱟᱠᱟᱵ ᱟᱠᱟᱫᱟ ᱠᱚ᱾ ᱫᱮᱱ ᱢᱮᱞᱟ ᱵᱷᱤᱛᱨᱤ ᱥᱮᱫ ᱞᱮ ᱵᱚᱞᱚᱭᱮᱱᱟ ᱧᱮᱞ ᱵᱟᱲᱟ ᱞᱟᱹᱜᱤᱫ᱾ ᱤᱧ ᱫᱚ ᱦᱚᱞᱟᱧ ᱦᱮᱡ ᱠᱟᱱ ᱦᱚᱛᱮᱡ ᱛᱮ ᱩᱱᱟᱹᱜ ᱫᱚ ᱧᱮᱞ ᱫᱚ ᱵᱟᱝ ᱥᱟᱱᱟᱧ ᱠᱟᱱᱟ, ᱟᱫᱚ ᱮᱱᱛᱮ ᱨᱮᱦᱚᱸ ᱡᱤᱨᱤ ᱛᱟᱭᱚᱢ ᱛᱟᱭᱚᱢ ᱛᱤᱧ ᱯᱟᱸᱡᱟ ᱟᱠᱟᱫᱮᱭᱟ᱾ ᱛᱚ ᱡᱚᱛᱚ ᱠᱤᱪᱷᱩ ᱧᱮᱞ ᱵᱟᱲᱟ ᱠᱟᱛᱮ ᱟᱞᱮ ᱞᱮ ᱵᱚᱞᱚᱭᱮᱱᱟ ᱱᱚᱸᱰᱮ ᱪᱷᱚᱵᱤ ᱠᱚ ᱟᱸᱠᱟᱣ ᱟᱠᱟᱫ ᱠᱚᱣᱟ, ᱚᱱᱟ ᱧᱮᱞ ᱞᱟᱹᱜᱤᱫ᱾ ᱟᱨ ᱵᱟᱲᱟᱭᱟᱯᱮ ᱥᱮ, ᱟᱹᱰᱤ ᱢᱚᱡᱽ ᱢᱚᱡᱽ ᱪᱷᱚᱵᱤ ᱠᱚ ᱟᱸᱠᱟᱣ ᱟᱠᱟᱫ ᱛᱟᱦᱮᱸᱫ ᱠᱚ᱾ ᱛᱚ ᱪᱷᱚᱵᱤ ᱠᱚ ᱧᱮᱞ ᱵᱟᱲᱟ ᱠᱟᱛᱮ ᱟᱞᱮ ᱞᱮ ᱪᱟᱞᱟᱣᱱᱟ ᱱᱚᱸᱰᱮ ᱦᱟᱥᱟ ᱨᱮᱱᱟᱜ ᱡᱤᱱᱤᱥ ᱠᱚ ᱧᱮᱞ, ᱟᱨ ᱧᱮᱞ ᱯᱮ ᱯᱩᱨᱟᱹ ᱤᱧ ᱠᱚᱯᱤ ᱯᱮᱥᱴ ᱢᱤᱫᱴᱟᱝ ᱠᱚ ᱵᱮᱱᱟᱣ ᱟᱠᱟᱫᱮᱭᱟ ᱠᱚ᱾ ᱛᱚ ᱡᱟᱠ ᱜᱮ, ᱛᱟᱨᱯᱚᱨᱮ ᱞᱮ ᱪᱟᱞᱟᱣᱱᱟ ᱮᱠᱡᱤᱵᱤᱥᱚᱱ ᱨᱩᱢ, ᱡᱟᱦᱟᱸ ᱨᱮᱫᱚ ᱟᱹᱰᱤ ᱫᱟᱢᱤ ᱫᱟᱢᱤ ᱡᱤᱱᱤᱥ ᱢᱮᱱᱟᱜᱼᱟ, ᱫᱚᱦᱚ ᱠᱟᱫᱟ ᱠᱚ, ᱵᱮᱱᱟᱣ ᱠᱟᱫᱟ ᱠᱚ, ᱟᱨ ᱚᱸᱰᱮᱱᱟᱜ ᱫᱟᱢ ᱠᱚ ᱧᱮᱞᱛᱮ ᱟᱞᱮᱭᱟᱜ ᱫᱚ ᱡᱟ ᱚᱵᱚᱥᱛᱷᱟ ᱛᱟᱞᱮ, ᱪᱮᱫ ᱤᱧ ᱞᱟᱹᱭᱟ᱾ ᱛᱚ ᱢᱤᱫᱴᱟᱝ ᱡᱤᱱᱤᱥ ᱨᱮᱱᱟᱜ ᱫᱟᱢ ᱤᱧ ᱧᱮᱞ ᱠᱮᱫᱟ 70,000, ᱢᱟᱱᱮ ᱟᱨ 30,000 ᱠᱚᱢ 1 ᱞᱟᱠᱷ ᱜᱮ᱾ ᱛᱚ ᱡᱟᱠ ᱜᱮ, ᱚᱱᱟ ᱠᱚ ᱠᱤᱨᱤᱧ ᱨᱮᱱᱟᱜ ᱚᱠᱟᱛ ᱢᱟ ᱵᱟᱹᱱᱩᱜ ᱛᱟᱞᱮᱭᱟ᱾ ᱚᱱᱟ ᱠᱚ ᱥᱩᱢᱩᱝ ᱫᱚ ᱵᱟᱝ, ᱱᱚᱣᱟ ᱢᱮᱞᱟ ᱨᱮ ᱡᱟᱦᱟᱸ ᱛᱤᱱᱟᱹᱜ ᱡᱤᱱᱤᱥ ᱠᱚ ᱟᱠᱷᱨᱤᱧ ᱫᱟᱠᱚ, ᱪᱮᱫ ᱠᱤᱨᱤᱧ ᱨᱮᱱᱟᱜ ᱚᱠᱟᱛ ᱦᱚᱸ ᱵᱟᱹᱱᱩᱜ ᱛᱟᱞᱮᱭᱟ᱾ ᱛᱚ ᱢᱚᱱᱮ ᱫᱩᱠ ᱨᱮ ᱤᱧ ᱦᱚᱸ ᱯᱟᱹᱪᱤᱞ ᱨᱮ ᱫᱮᱡ ᱠᱟᱛᱮ ᱢᱤᱫᱴᱟᱝ ᱮᱱᱮᱡ ᱤᱧ ᱧᱮᱞ ᱠᱮᱫᱟ᱾ ᱟᱨ ᱫᱮᱡ ᱢᱟᱛᱚᱧ ᱠᱟᱹᱭ ᱠᱟᱜ, ᱢᱮᱱᱠᱷᱟᱱ ᱟᱬᱜᱚ ᱡᱚᱠᱷᱚᱡ ᱜᱮᱛᱚ ᱯᱨᱚᱵᱞᱮᱢ᱾ ᱛᱚ ᱡᱟᱠ ᱜᱮ, ᱪᱟᱸᱫᱚ ᱵᱚᱸᱜᱟ ᱞᱮᱠᱟ ᱥᱚᱧᱡᱚᱭᱮ ᱛᱟᱦᱮᱸ ᱠᱟᱱᱟ, ᱩᱱᱤ ᱜᱮ ᱟᱬᱜᱚ ᱠᱟᱫᱤᱧᱟᱭ᱾ ᱛᱚ ᱡᱚᱛᱚ ᱠᱤᱪᱷᱩ ᱧᱮᱞ ᱠᱟᱛᱮ ᱮᱠᱫᱚᱢ ᱡᱮ ᱡᱟᱨ ᱞᱮ ᱨᱩᱣᱟᱹᱲ ᱮᱱᱟ ᱨᱩᱢ᱾ ᱛᱚ ᱪᱚᱞᱚ ᱛᱟᱦᱞᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾